ᱦᱮᱞᱳ᱾ ᱫᱟᱫᱟ᱾ ᱦᱮᱸ, ᱢᱟ, ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱦᱮᱸ, ᱡᱚᱦᱟᱨ ᱜᱮ ᱫᱟᱫᱟ᱾ ᱪᱮᱫ ᱞᱮᱠᱟ ᱢᱮᱱᱟᱜ ᱯᱮᱭᱟ? ᱵᱷᱟᱹᱜᱤ ᱜᱮ ᱱᱤᱛᱚᱜ ᱫᱚ᱾ ᱟᱢ ᱪᱮᱫ ᱞᱮᱠᱟ ᱦᱮᱱᱟᱜ ᱢᱮᱭᱟ? ᱟᱹᱰᱤ ᱡᱷᱟᱠᱟᱥ ᱜᱮ᱾ ᱟᱹᱰᱤ ᱡᱷᱟᱠᱟᱥ? ᱦᱮᱸ᱾ ᱟᱨ ᱨᱟᱵᱟᱝ ᱠᱟᱱᱟ ᱥᱮ ᱵᱟᱝ? ᱟᱨ ᱟᱞᱚᱢ ᱢᱮᱱᱟ ᱨᱟᱵᱟᱝ᱾ ᱨᱟᱵᱟᱝ ᱠᱟᱱᱟ ᱵᱟᱝ? ᱟᱞᱮ ᱵᱩᱨᱩ ᱫᱤᱥᱚᱢ ᱥᱟᱹᱨᱤ ᱫᱷᱚᱨᱚᱢ ᱥᱟᱨᱡᱚᱢ ᱦᱟᱣᱟ᱾ ᱡᱚᱛᱚ ᱡᱤᱭᱟᱹᱲ ᱜᱮ ᱟᱨ ᱨᱮᱭᱟᱲ ᱜᱮ᱾ ᱟᱞᱮ ᱥᱮᱫ ᱦᱚᱸ ᱛᱚ ᱥᱟᱨᱡᱚᱢ ᱦᱟᱣᱟ ᱫᱚᱢᱮ ᱨᱮᱭᱟᱲ ᱠᱟᱱᱟ᱾ ᱦᱮᱸ᱾ ᱟᱞᱮ ᱥᱮᱫ ᱛᱚ ᱥᱟᱨᱡᱚᱢ ᱫᱟᱨᱮ ᱦᱮᱱᱟᱜ ᱫᱚᱢᱮ᱾ ᱦᱮᱸ, ᱦᱮᱸ, ᱦᱮᱸ᱾ ᱟᱞᱮ ᱥᱮᱫ ᱫᱚᱢᱮ ᱨᱮᱭᱟᱲ ᱠᱟᱱᱟ᱾ ᱦᱮᱸ, ᱫᱚᱢᱮ ᱨᱮᱭᱟᱲ ᱠᱟᱱ ᱜᱮᱭᱟ ᱱᱤᱭᱟᱹ ᱥᱚᱢᱚᱭ ᱫᱚ᱾ ᱟᱨ ᱪᱮᱫ ᱮᱢ ᱢᱮᱱᱟ, ᱫᱤᱞᱞᱤ ᱪᱟᱞᱟᱜ ᱞᱮᱠᱟᱧ ᱟᱸᱡᱚᱢᱮᱫ ᱫᱚ᱾ ᱦᱮᱸ, ᱟᱫᱚᱧ ᱯᱨᱚᱪᱟᱨ ᱠᱟᱜ ᱠᱟᱱᱟ, ᱤᱧ ᱫᱚ ᱦᱟᱸᱜ ᱵᱟᱹᱧ ᱪᱟᱞᱟᱣ ᱫᱟᱲᱮᱭᱟᱜᱼᱟ᱾ ᱟᱫᱚ ᱟᱢ ᱵᱟᱢ ᱪᱟᱞᱟᱜ ᱨᱮᱦᱚᱸ ᱛᱚ ᱦᱚᱲ ᱠᱚ ᱪᱟᱞᱟᱜᱼᱟ ᱛᱚ᱾ ᱦᱮᱸ, ᱟᱫᱚ ᱩᱱᱠᱩ ᱫᱚ ᱪᱟᱞᱟᱜ ᱵᱟᱝ ᱠᱚ ᱡᱚᱛᱚ, ᱟᱫᱚ ᱤᱧ ᱫᱚ ᱫᱚᱢᱮ ᱠᱚ ᱠᱚᱭᱚᱜᱤᱧᱟ ᱛᱚ, ᱟᱫᱚᱧ ᱯᱨᱚᱪᱟᱨ ᱠᱟᱜ ᱠᱟᱱᱟ᱾ ᱯᱨᱚᱪᱟᱨ ᱠᱟᱜ ᱠᱟᱱᱟ ᱵᱟᱝ? ᱦᱮᱸ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱛᱚ ᱠᱟᱱᱟ, ᱡᱟᱦᱟᱸ ᱫᱚ ᱡᱟᱦᱟᱸ ᱞᱮᱠᱟ ᱜᱮ᱾ ᱦᱮᱸ, ᱦᱮᱸ᱾ ᱟᱪᱪᱷᱟ, ᱟᱸᱡᱚᱢ ᱠᱤᱫᱟᱹᱧ, ᱜᱮᱧᱡᱤᱢ ᱪᱷᱟᱵᱟ ᱟᱠᱟᱫᱟ᱾ ᱦᱮᱸ᱾ ᱛᱟᱦᱞᱮ ᱢᱤᱫ ᱫᱤᱱᱤᱧ ᱪᱟᱞᱟᱜᱼᱟ ᱠᱤ? ᱦᱮᱸ ᱛᱚ, ᱦᱤᱡᱩᱜ ᱢᱮ᱾ ᱛᱟᱦᱞᱮᱧ ᱞᱟᱹᱭᱟᱢ ᱠᱟᱱᱟ, ᱮᱠᱟᱞᱛᱮ 25 ᱰᱤᱥᱮᱢᱵᱚᱨ ᱨᱮ ᱦᱤᱡᱩᱜ ᱢᱮ᱾ 25 ᱰᱤᱥᱮᱢᱵᱚᱨ? ᱦᱮᱸ᱾ ᱱᱚᱣᱟ ᱛᱚ ᱱᱚᱵᱷᱮᱢᱵᱚᱨ ᱪᱟᱞᱟᱜ ᱠᱟᱱᱟ᱾ ᱦᱮᱸ, ᱛᱮᱦᱮᱧ ᱫᱚ ᱱᱚᱵᱷᱮᱢᱵᱚᱨ 13, ᱢᱟᱱᱮ ᱚᱨᱫᱷᱮᱠ ᱦᱩᱭᱱᱟ᱾ ᱦᱮᱸ᱾ ᱟᱫᱚ ᱛᱟᱦᱞᱮ ᱱᱤᱛᱚᱜ ᱫᱚ ᱜᱮᱧᱡᱤ ᱟᱨ ᱱᱤᱛᱚᱜ ᱫᱚ ᱥᱟᱹᱨᱤ ᱫᱷᱚᱨᱚᱢ ᱥᱟᱹᱨᱤ ᱥᱮᱵᱟ, ᱱᱤᱛᱚᱜ ᱫᱚ ᱡᱮᱦᱮᱛᱩ ᱠᱳᱰ ᱠᱚᱞᱚᱢ ᱨᱮᱱᱟᱜ ᱞᱟᱹᱲᱦᱟᱹᱭ ᱪᱟᱞᱟᱜ ᱠᱟᱱᱟ, ᱟᱫᱚ ᱢᱤᱫ ᱪᱟᱸᱫᱚ ᱨᱮᱱᱟᱜ ᱯᱮ ᱨᱚᱠᱚᱢ ᱨᱟᱱ ᱮᱢᱚᱜ ᱦᱩᱭᱩᱜ ᱠᱟᱱᱟ, ᱵᱩᱡᱽ ᱫᱟᱢ? ᱦᱮᱸ᱾ ᱢᱤᱫ ᱪᱟᱸᱫᱚ ᱨᱮᱱᱟᱜ ᱨᱟᱱ ᱯᱮ ᱨᱚᱠᱚᱢ, ᱟᱫᱚ ᱟᱢ ᱠᱩᱥᱤ ᱫᱟᱱ ᱢᱮ ᱱᱤᱛᱚᱜ ᱫᱚ ᱥᱟᱹᱨᱤ ᱫᱷᱚᱨᱚᱢ ᱞᱟᱹᱜᱤᱫ ᱛᱮ᱾ ᱥᱟᱹᱨᱤ ᱫᱷᱚᱨᱚᱢ ᱞᱟᱹᱜᱤᱫ ᱛᱮ? ᱦᱮᱸ, ᱡᱟᱦᱟᱸ ᱴᱷᱮᱡ 700-800 ᱴᱟᱠᱟ ᱞᱟᱜᱟᱣ ᱠᱚᱜᱼᱟ, ᱟᱫᱚ ᱱᱤᱛᱚᱜ ᱫᱚ ᱚᱵᱷᱟᱵᱽ ᱫᱚ ᱡᱚᱛᱚᱧ ᱪᱟᱵᱟᱣ ᱟᱠᱟᱫ ᱛᱟᱵᱚᱱᱟ ᱥᱟᱹᱨᱤ ᱫᱷᱚᱨᱚᱢ ᱟᱯᱮ ᱠᱚᱣᱟᱜ ᱜᱚᱲᱚ ᱥᱚᱯᱚᱦᱚᱫ ᱛᱮ, ᱵᱩᱡᱽ ᱫᱟᱢ? ᱟᱪᱪᱷᱟ, ᱴᱷᱤᱠ ᱟᱪᱷᱮ, ᱵᱩᱡᱽ ᱫᱟᱹᱧ᱾ ᱦᱮᱸ, ᱟᱫᱚ ᱱᱤᱛᱚᱜ ᱫᱚ ᱟᱯᱮ ᱠᱩᱥᱤ ᱡᱟ ᱜᱮᱯᱮ ᱫᱟᱱ ᱦᱚᱴᱚ ᱠᱟᱜ, ᱱᱤᱛᱚᱜ ᱫᱚ ᱮᱠᱫᱚᱢ ᱦᱟᱲ ᱦᱩᱲ ᱫᱟᱲ ᱫᱩᱲ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱮᱦᱚᱵ ᱦᱩᱭᱩᱜᱼᱟ᱾ ᱧᱮᱞ ᱫᱟᱢ ᱥᱮ, SIR ᱠᱚ ᱞᱟᱜᱟᱣ ᱵᱚᱱ ᱞᱟᱹᱜᱤᱫ᱾ ᱞᱟᱜᱟᱣ ᱵᱚᱱ ᱞᱟᱹᱜᱤᱫ ᱠᱚ, ᱚᱱᱟ ᱛᱮᱠᱚ ᱤᱭᱟᱹᱭᱮᱫᱟ ᱛᱚ᱾ ᱦᱮᱸ᱾ ᱟᱫᱚ ᱞᱟᱜᱟᱣ ᱵᱚᱱᱟ ᱠᱚ ᱪᱤᱠᱟᱹᱛᱮ? ᱟᱵᱚ ᱫᱚ ᱢᱟᱱᱮ ᱟᱹᱫᱤ ᱦᱚᱲ ᱠᱟᱱᱟ ᱵᱚᱱ ᱛᱚ᱾ ᱟᱹᱫᱤ ᱦᱚᱲ ᱥᱟᱶ ᱟᱢᱟᱜ ᱚᱱᱟ ᱰᱚᱠᱩᱢᱮᱱᱴ ᱵᱟᱝ ᱛᱟᱦᱮᱸ ᱞᱮᱱᱠᱷᱟᱱ ᱡᱚᱛᱚ ᱠᱚ ᱯᱷᱟᱹᱫᱤ ᱜᱚᱫ ᱠᱟᱢᱟ᱾ ᱚᱱᱠᱟ ᱜᱮ, ᱚᱱᱠᱟ ᱠᱚ ᱞᱟᱹᱭ ᱮᱫᱟ᱾ ᱦᱮᱸ ᱛᱚ ᱵᱟᱠᱷᱟᱡ ᱫᱚ᱾ ᱟᱨ ᱟᱢ ᱛᱚ ᱚᱱᱠᱟ ᱞᱟᱹᱭ ᱢᱟᱱᱮ ᱪᱮᱫ, ᱯᱩᱞᱤᱥ ᱠᱚ ᱥᱟᱵ ᱤᱫᱤ ᱢᱮᱭᱟ ᱥᱮ ᱟᱢᱟᱜ ᱰᱚᱠᱩᱢᱮᱱᱴ ᱵᱟᱝ ᱛᱟᱦᱮᱸ ᱞᱮᱱᱠᱷᱟᱱ? ᱦᱳᱭ, ᱦᱳᱭ᱾ ᱚᱱᱟ ᱵᱷᱳᱴᱟᱨ ᱠᱟᱨᱰ ᱠᱚᱨᱮᱱᱟᱜ, ᱟᱫᱷᱟᱨ ᱠᱟᱨᱰ ᱠᱚᱨᱮᱱᱟᱜ᱾ ᱦᱮᱸ, ᱚᱱᱟ 2002 ᱨᱮ ᱵᱟᱵᱟ ᱦᱟᱜ ᱱᱤᱡᱮᱨᱟᱜ ᱧᱩᱛᱩᱢ ᱢᱮᱱᱟᱜᱼᱟ ᱥᱮ ᱵᱟᱝ, ᱟᱭᱳ ᱵᱟᱵᱟ ᱠᱚᱣᱟᱜ ᱧᱩᱛᱩᱢ ᱢᱮᱱᱟᱜᱼᱟ ᱥᱮ ᱵᱟᱝ, ᱡᱩᱫᱤ ᱵᱟᱹᱱᱩᱜ ᱛᱟᱢ ᱠᱷᱟᱡ ᱫᱚ ᱛᱟᱦᱚᱞᱮ ᱟᱫᱚᱢ ᱥᱟᱹᱨᱤ ᱫᱷᱚᱨᱚᱢ ᱦᱚᱪᱚᱭᱮᱱᱟ, ᱰᱤᱴᱮᱱᱥᱚᱱ ᱠᱮᱢᱯ, ᱵᱩᱡᱽ ᱫᱟᱢ? ᱦᱮᱸ᱾ ᱟᱫᱚ ᱚᱱᱟᱛᱮ ᱛᱟᱦᱚᱞᱮ ᱱᱤᱛᱚᱜ ᱫᱚ ᱠᱷᱩᱵ ᱡᱳᱨᱫᱚᱢ ᱛᱟᱦᱚᱞᱮ ᱥᱟᱱᱛᱟᱲ ᱢᱮᱰᱤᱥᱤᱱ ᱜᱮ, ᱤᱱᱴᱟᱨᱱᱮᱥᱱᱟᱞ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱜᱮ ᱛᱚ ᱡᱟᱹᱛᱤᱭᱟᱹᱨᱤ ᱩᱯᱨᱩᱢ ᱛᱟᱞᱟᱛᱮ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱨᱮ ᱤᱭᱟᱹ ᱫᱟᱲᱮᱭᱟᱵᱚᱱᱟ᱾ ᱟᱫᱚ ᱚᱱᱟᱛᱮ ᱛᱟᱦᱚᱞᱮ ᱱᱤᱛᱚᱜ ᱫᱚ ᱢᱟᱲᱟᱝ ᱠᱷᱚᱱ ᱫᱚ ᱵᱚᱦᱩᱛ ᱞᱮ ᱠᱮᱴᱮᱡ ᱜᱚᱫ ᱟᱠᱟᱫ ᱛᱟᱵᱚᱱᱟ ᱟᱥᱨᱚᱢ ᱫᱚ, ᱵᱩᱡᱽ ᱫᱟᱢ? ᱦᱮᱸ᱾ ᱟᱫᱚ ᱚᱱᱟ ᱞᱮᱠᱟ ᱠᱟᱛᱮ ᱛᱟᱦᱚᱞᱮ ᱱᱤᱛᱚᱜ ᱥᱟᱹᱨᱤ ᱫᱷᱚᱨᱚᱢ ᱥᱟᱹᱨᱤ ᱥᱮᱵᱟ, ᱦᱮᱸ, ᱯᱮ ᱨᱚᱠᱚᱢ ᱨᱟᱱ ᱫᱚ ᱡᱟᱦᱟᱸ ᱞᱮᱠᱟ ᱜᱮ ᱟᱯᱮ ᱯᱮ ᱫᱟᱱ ᱫᱚᱠᱠᱷᱤᱱᱟ ᱦᱚᱴᱚ ᱠᱟᱜᱼᱟ, ᱱᱤᱛᱚᱜ ᱡᱩᱢᱤᱫᱚᱜ ᱦᱩᱭᱩᱜᱼᱟ ᱥᱟᱱᱛᱟᱲ ᱞᱮᱠᱟ ᱠᱟᱛᱮ᱾ ᱦᱮᱸ, ᱵᱟᱝ ᱡᱩᱢᱤᱫ ᱞᱮᱱᱠᱷᱟᱱ ᱛᱚ ᱵᱟᱝ ᱦᱩᱭᱩᱜᱼᱟ᱾ ᱦᱮᱸ᱾ ᱟᱨ ᱥᱟᱱᱛᱟᱲ ᱵᱟᱝ ᱠᱚ ᱵᱩᱡᱷᱟᱹᱣ ᱛᱟᱵᱚᱱᱟ ᱛᱚ᱾ ᱦᱮᱸ᱾ ᱟᱫᱚ ᱚᱱᱟᱛᱮ ᱱᱤᱛᱚᱜ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱮᱦᱚᱵ ᱞᱟᱹᱜᱤᱫ ᱜᱮ ᱱᱚᱣᱟ ᱯᱚᱱᱛᱷᱟ ᱫᱚ᱾ ᱦᱳᱭ, ᱦᱳᱭ᱾ ᱦᱮᱸ᱾ ᱦᱮᱸ? 25ᱮ ᱰᱤᱥᱮᱢᱵᱚᱨ ᱞᱮ ᱪᱟᱞᱟᱜᱼᱟ᱾ ᱦᱮᱸ, 25ᱮ ᱰᱤᱥᱮᱢᱵᱚᱨ ᱦᱤᱞᱳᱜ᱾ ᱪᱮᱫ ᱪᱚ ᱦᱟᱯᱮ ᱵᱟᱝ ᱟᱸᱡᱚᱢᱚᱜ ᱠᱟᱱᱟ ᱵᱷᱟᱹᱞᱤ᱾ ᱟᱹᱵᱤᱱ ᱫᱚ ᱪᱮᱫ ᱦᱩᱭᱩᱜᱼᱟ ᱩᱱ ᱦᱤᱞᱳᱜ? ᱮᱱ ᱦᱤᱞᱳᱜ ᱫᱚ ᱟᱱᱛᱚᱨᱡᱟᱛᱤᱠ ᱥᱟᱹᱨᱤ ᱫᱷᱚᱨᱚᱢ ᱜᱩᱨᱩ ᱪᱟᱸᱫᱳ ᱵᱚᱸᱜᱟ ᱩᱭᱦᱟᱹᱨ ᱢᱮᱞᱟ 22 ᱥᱮᱨᱢᱟ ᱯᱩᱨᱟᱹᱧ ᱢᱮᱞᱟᱭᱮᱫᱟ᱾ ᱚ ᱦᱚᱸ᱾ ᱥᱟᱹᱨᱤ ᱫᱷᱚᱨᱚᱢ ᱢᱮᱞᱟ᱾ ᱟᱪᱪᱷᱟ, 25ᱮ ᱰᱤᱥᱮᱢᱵᱚᱨ ᱨᱮ ᱵᱟᱝ? ᱦᱮᱸ, 25-26 ᱨᱮ᱾ ᱱᱮᱥ ᱫᱚ 22 ᱥᱮᱨᱢᱟ ᱯᱩᱨᱟᱹᱣ᱾ 22 ᱥᱮᱨᱢᱟ ᱯᱩᱨᱟᱹᱣ? ᱦᱮᱸ, ᱤᱧ ᱨᱮᱱ ᱢᱟᱨᱟᱝ ᱵᱟᱹᱵᱩᱣᱟᱜ ᱡᱟᱱᱟᱢ ᱢᱟᱦᱟ ᱞᱟᱥᱟᱲᱦᱮᱫ ᱛᱮ᱾ ᱟᱪᱪᱷᱟ, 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 ᱩᱱ ᱡᱚᱠᱷᱚᱱ ᱜᱮ ᱪᱟᱞᱟᱜ ᱟᱹᱧ ᱢᱟ᱾ ᱦᱮᱸ, ᱟᱫᱚ ᱛᱟᱦᱚᱞᱮ ᱠᱷᱟᱱ ᱫᱚ ᱪᱮᱫ ᱠᱟᱱᱟ, ᱟᱵᱚ ᱫᱚ ᱟᱹᱰᱤ ᱜᱟᱱ ᱜᱮᱵᱚᱱ ᱢᱮᱞᱟᱭᱟ ᱥᱮ, ᱚᱨᱠᱮᱥᱴᱟᱨ ᱢᱮᱞᱟ, ᱱᱟᱪᱱᱤ ᱮᱱᱮᱡ ᱢᱮᱞᱟ, ᱪᱷᱚ ᱮᱱᱮᱡ ᱢᱮᱞᱟ, ᱥᱤᱢ ᱛᱩᱯᱩᱫ ᱢᱮᱞᱟ, ᱯᱟᱛᱟ ᱮᱱᱮᱡ ᱢᱮᱞᱟ, ᱚᱱᱠᱟ ᱟᱹᱰᱤ ᱠᱤᱪᱷᱩ ᱵᱚᱱ ᱢᱮᱞᱟᱭᱟ ᱥᱮ, ᱦᱮᱸ? ᱦᱮᱸ᱾ ᱠᱤᱱᱛᱩ ᱥᱟᱹᱨᱤ ᱫᱷᱚᱨᱚᱢ ᱢᱮᱞᱟ ᱫᱚ ᱠᱳᱱᱳᱢ ᱟᱸᱡᱚᱢ ᱵᱟᱲᱟ ᱟᱠᱟᱫᱟ ᱡᱟᱦᱟᱸ ᱛᱤᱥ? ᱵᱟᱝ, ᱵᱟᱝ, ᱟᱹᱣᱨᱤ ᱟᱸᱡᱚᱢ᱾ ᱦᱮᱸ, ᱟᱫᱚ ᱤᱧ ᱜᱮ ᱛᱮᱦᱮᱧ 22 ᱥᱮᱨᱢᱟ ᱯᱩᱨᱟᱹᱧ ᱢᱮᱞᱟᱭᱮᱫᱟ, ᱵᱩᱡᱽ ᱫᱟᱢ? ᱠᱚᱨᱟᱣ ᱛᱟᱵᱚᱱ ᱢᱮ ᱚᱱᱟ᱾ ᱦᱮᱸ, ᱟᱫᱚ ᱥᱟᱹᱨᱤ ᱫᱷᱚᱨᱚᱢ ᱢᱮᱞᱟ ᱞᱟᱥᱟᱲᱦᱮᱫ ᱛᱮᱜᱮ᱾ ᱦᱮᱸ᱾ ᱟᱫᱚ ᱡᱚᱛᱚ ᱜᱮ ᱱᱤᱛᱚᱜ ᱫᱚ ᱥᱟᱹᱛ ᱥᱟᱯᱲᱟᱣ ᱪᱟᱞᱟᱜ ᱠᱟᱱᱟ, ᱦᱮᱸ᱾ ᱦᱮᱸ᱾ ᱟᱨ ᱦᱟᱸᱜ ᱚᱱᱟ ᱨᱳᱵᱵᱟᱨ ᱦᱤᱞᱳᱜ ᱢᱤᱴᱤᱝ ᱞᱮ ᱫᱩᱲᱩᱵ ᱠᱟᱱᱟ, ᱦᱮᱸ᱾ ᱟᱨ ᱪᱮᱫ ᱞᱮᱠᱟ ᱠᱟᱛᱮ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱟᱫᱚ ᱛᱟᱦᱚᱞᱮ ᱟᱵᱚ ᱫᱚᱵᱚᱱ ᱡᱤᱛᱠᱟᱹᱨ ᱜᱮ ᱨᱮᱦᱚᱸ ᱛᱚ ᱱᱤᱛᱚᱜ ᱫᱚ ᱥᱚᱨᱠᱟᱨ ᱫᱚ ᱠᱳᱨᱴ ᱫᱚ ᱟᱹᱣᱨᱤ ᱮᱢᱟ ᱵᱚᱱ ᱛᱟᱹᱠᱤᱱ ᱠᱷᱟᱱ ᱫᱚ ᱟᱹᱣᱨᱤ ᱡᱤᱛᱠᱟᱹᱨ ᱵᱚᱱᱟ ᱥᱮ᱾ ᱦᱮᱸ, ᱚᱱᱟ ᱫᱚ ᱠᱟᱛᱷᱟ ᱠᱟᱱ ᱜᱮᱭᱟ ᱛᱚ᱾ ᱦᱮᱸ, ᱦᱮᱸ, ᱦᱮᱸ᱾ ᱟᱨᱚ ᱱᱤᱛᱚᱜ ᱫᱚ ᱩᱱᱠᱩ ᱤᱥᱟᱹᱭ ᱫᱷᱚᱨᱚᱢ ᱠᱚᱠᱚ ᱢᱮᱛᱟ ᱵᱚᱱ ᱠᱟᱱ ᱫᱚ ᱢᱟᱨᱟᱝ ᱵᱩᱨᱩ ᱥᱚᱭᱛᱟᱱ ᱠᱟᱱᱟ᱾ ᱥᱟᱹᱨᱤ, ᱩᱱᱠᱩ? ᱦᱮᱸ᱾ ᱦᱮᱸ, ᱟᱫᱚ ᱢᱟᱨᱟᱝ ᱵᱩᱨᱩ ᱫᱚ ᱥᱚᱭᱛᱟᱱ ᱦᱚᱸ ᱠᱟᱱᱟᱭ ᱟᱨ ᱥᱟᱹᱨᱤ ᱦᱚᱸ ᱠᱟᱱᱟᱭ, ᱠᱟᱨᱚᱱ ᱢᱟᱨᱟᱝ ᱵᱩᱨᱩ ᱫᱚ ᱚᱠᱥᱤᱡᱮᱱᱮ ᱮᱢᱚᱜᱼᱟ᱾ ᱟᱫᱚ ᱩᱱᱠᱩ ᱫᱚᱠᱚ ᱧᱮᱞ ᱠᱟᱫᱟ ᱠᱚ ᱡᱮ ᱡᱚᱠᱷᱚᱱ ᱜᱮ ᱢᱤᱫ ᱫᱤᱱ ᱦᱚᱭᱛᱳ ᱚᱠᱥᱤᱡᱮᱱ ᱵᱟᱠᱚ ᱧᱟᱢ ᱠᱟᱫ ᱛᱟᱦᱮᱱᱟ, ᱮᱱ ᱦᱤᱞᱳᱜ ᱜᱮ ᱰᱷᱟᱭ ᱠᱚ ᱜᱩᱡᱩᱜ ᱠᱟᱱ ᱛᱟᱦᱮᱱᱟ, ᱮᱱ ᱦᱤᱞᱳᱜ ᱫᱚᱠᱚ ᱵᱩᱡᱽ ᱫᱟᱲᱮ ᱠᱟᱫᱟ ᱥᱚᱭᱛᱟᱱ ᱠᱟᱱᱟᱭ᱾ ᱦᱮᱸ, ᱦᱮᱸ᱾ ᱢᱟᱱᱮ ᱢᱟᱨᱟᱝ ᱵᱩᱨᱩ ᱛᱚ ᱫᱟᱨᱮ ᱨᱩᱯᱤ ᱢᱟᱨᱟᱝ ᱵᱩᱨᱩ ᱠᱟᱱᱟᱭ ᱥᱮ᱾ ᱦᱮᱸ, ᱵᱟᱠᱷᱟᱱ᱾ ᱦᱮᱸ, ᱟᱫᱚ ᱩᱱᱤ ᱫᱚ ᱥᱚᱭᱛᱟᱱ ᱦᱚᱸ ᱠᱟᱱᱟᱭ, ᱢᱟᱱᱮ ᱮᱢᱚᱜ ᱦᱟᱥᱟ ᱛᱮᱦᱚᱸ ᱠᱟᱱᱟᱭ ᱟᱨ ᱠᱟᱸᱫᱟ ᱛᱮᱦᱚᱸ ᱠᱟᱱᱟᱭ᱾ ᱢᱟᱱᱮ ᱵᱟᱱᱟᱨ᱾ ᱦᱮᱸ, ᱟᱫᱚ ᱚᱱᱟᱛᱮ ᱟᱫᱚ ᱢᱤᱫ ᱫᱤᱱ ᱫᱚ ᱚᱠᱥᱤᱡᱮᱱ ᱵᱟᱠᱚ ᱧᱟᱢ ᱟᱠᱟᱫ ᱛᱟᱦᱮᱱᱟ, ᱮᱱ ᱦᱤᱞᱳᱜ ᱟᱫᱚ ᱠᱚ ᱥᱚᱭᱛᱟᱱ ᱠᱚ ᱢᱮᱛᱟᱭ ᱠᱟᱱᱟ, ᱵᱩᱡᱽ? ᱦᱮᱸ᱾ ᱟᱫᱚ ᱚᱠᱥᱤᱡᱮᱱ ᱫᱚ ᱚᱠᱟ ᱨᱮᱠᱚ ᱧᱟᱢᱟ? ᱟᱠᱚ ᱫᱚ ᱢᱚᱱᱫᱤᱨ ᱵᱷᱤᱛᱤᱨ ᱨᱮᱠᱚ ᱛᱟᱦᱮᱱᱟ, ᱜᱤᱨᱡᱟᱹ ᱵᱷᱤᱛᱤᱨ ᱨᱮᱠᱚ ᱛᱟᱦᱮᱱᱟ᱾ ᱦᱮᱸ, ᱟᱫᱚ ᱚᱠᱥᱤᱡᱮᱱ ᱫᱚ ᱟᱫᱚ ᱚᱱᱟ ᱦᱚᱛᱮᱡ ᱛᱮᱜᱮ ᱡᱚᱠᱷᱚᱱ ᱜᱮ ᱵᱟᱝ ᱮ ᱮᱢ ᱟᱠᱟᱫ ᱠᱚᱣᱟ, ᱱᱤᱛᱚᱜ ᱫᱚᱠᱚ ᱢᱮᱛᱟᱭ ᱠᱟᱱᱟ, "ᱵᱟᱝ, ᱢᱟᱨᱟᱝ ᱵᱩᱨᱩ ᱫᱚ ᱢᱟᱨᱟᱝ ᱵᱩᱨᱩ᱾" ᱠᱷᱚᱢᱟ ᱠᱤᱱ ᱦᱟᱛᱟᱣ ᱠᱮᱫᱟ ᱛᱚ, ᱩᱱᱠᱤᱱ ᱢᱮᱨᱤ ᱦᱟᱸᱥᱫᱟ ᱟᱨ ᱤᱭᱟᱹ ᱚᱠᱚᱭ ᱚᱠᱚᱭ ᱠᱤᱱ ᱞᱟᱹᱭ ᱞᱮᱫᱟ ᱵᱟᱝ? ᱦᱮᱸ? ᱦᱮᱸ᱾ ᱛᱟᱦᱞᱮ ᱠᱷᱚᱢᱟ ᱦᱟᱛᱟᱣ ᱠᱮᱫᱟ ᱠᱤᱱ ᱮᱭ ᱠᱟᱨᱚᱱ ᱛᱮᱜᱮ ᱡᱮ ᱚᱠᱥᱤᱡᱮᱱ ᱩᱱᱤ ᱴᱷᱮᱡ ᱫᱚ ᱧᱟᱢᱚᱜᱼᱟ, ᱫᱷᱩᱲᱟᱹ ᱧᱟᱢᱚᱜᱼᱟ᱾ ᱦᱮᱸ? ᱥᱩᱯᱟᱨ ᱢᱟᱨᱟᱱᱰᱤ ᱵᱟᱹᱦᱩ ᱛᱚ᱾ ᱦᱮᱸ᱾ ᱩᱱᱤ ᱫᱚ ᱠᱷᱚᱢᱟ ᱦᱟᱛᱟᱣ, ᱩᱱᱤ ᱫᱚ ᱫᱩᱨᱜᱟᱯᱩᱨ ᱥᱮᱱᱤᱡ᱾ ᱦᱮᱸ, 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 ᱦᱮᱸ᱾ ᱩᱱᱤ ᱫᱚ ᱠᱷᱚᱢᱟ ᱦᱟᱛᱟᱣ ᱠᱮᱫᱟ ᱛᱚ, ᱟᱨ ᱦᱚᱸᱜᱼᱚᱭ ᱟᱨ ᱢᱤᱫᱴᱮᱱ ᱩᱰᱩᱠ ᱟᱠᱟᱱᱟ, ᱚᱠᱟ ᱨᱤᱱᱤᱡ ᱱᱤᱛᱚᱜ ᱫᱚ ᱞᱟᱹᱭᱚᱜ ᱠᱟᱱᱟ, ᱡᱷᱟᱲᱠᱷᱚᱸᱰᱮ ᱞᱟᱹᱭᱚᱜ ᱠᱟᱱᱟ, ᱢᱟᱱᱮ ᱦᱩᱜᱽᱞᱤ ᱞᱟᱹᱭᱚᱜ ᱠᱟᱱᱟ᱾ ᱦᱮᱸ᱾ ᱵᱟᱝ, ᱵᱟᱝ, ᱩᱱᱠᱩ ᱦᱟᱸᱜ ᱧᱮᱞᱟᱢ, ᱡᱮ ᱦᱤᱞᱳᱜ ᱚᱠᱥᱤᱡᱮᱱ ᱦᱟᱸᱜ ᱵᱟᱝ ᱠᱚ ᱧᱟᱢᱟ, ᱫᱤᱢᱯᱟᱹ ᱫᱟᱲᱟᱝ, ᱰᱷᱟᱢᱯᱟ ᱰᱷᱟᱝ ᱠᱚ ᱧᱩᱨᱩᱜᱼᱟ, ᱮᱱ ᱦᱤᱞᱳᱜ ᱠᱚ ᱵᱩᱡᱷᱟᱹᱣᱟ᱾ ᱦᱮᱸ᱾ ᱟᱫᱚ ᱱᱤᱛᱚᱜ ᱫᱚ ᱯᱩᱨᱟᱹ ᱫᱚᱢᱮ ᱠᱟᱹᱢᱤ ᱪᱟᱞᱟᱜ ᱠᱟᱱᱟ, ᱦᱮᱸ᱾ ᱦᱮᱸ, ᱱᱤᱛᱚᱜ ᱫᱚ ᱦᱩᱲᱩ ᱤᱨ ᱠᱚᱦᱚᱸ ᱛᱚ ᱦᱩᱭᱩᱜ ᱠᱟᱱᱟ᱾ ᱦᱮᱸ, ᱦᱩᱲᱩ ᱤᱨ ᱠᱚᱦᱚᱸ ᱪᱟᱞᱟᱜ ᱠᱟᱱᱟ᱾ ᱟᱫᱚ ᱛᱟᱦᱞᱮ ᱱᱤᱛᱚᱜ ᱫᱚᱧ ᱧᱮᱞ ᱮᱫᱟ ᱮᱠᱫᱚᱢ ᱢᱟᱱᱮ ᱥᱟᱹᱨᱤ ᱫᱷᱚᱨᱚᱢ ᱤᱱᱴᱟᱨᱱᱮᱥᱱᱟᱞ ᱥᱟᱱᱛᱟᱲ ᱥᱳᱥᱟᱭᱴᱤ ᱥᱟᱹᱨᱤ ᱫᱷᱚᱨᱚᱢ ᱯᱷᱟᱭᱴᱟᱨ ᱱᱤᱛᱚᱜ ᱫᱚ ᱮᱠᱫᱚᱢ ᱟᱫᱚ ᱱᱤᱛᱚᱜ ᱮᱠᱫᱚᱢ ᱪᱟᱜᱟᱲ ᱤᱫᱤᱭᱟᱵᱚᱱ ᱱᱤᱛᱚᱜ ᱫᱚ᱾ ᱛᱟᱦᱞᱮ ᱪᱟᱜᱟᱲ ᱤᱫᱤ ᱢᱟᱱᱮ ᱚᱲᱮᱡ ᱤᱫᱤᱭᱟᱵᱚᱱ᱾ ᱦᱮᱸ᱾ ᱟᱫᱚ ᱚᱱᱟᱛᱮ ᱛᱟᱦᱞᱮ ᱱᱤᱛᱚᱜ ᱫᱚ ᱤᱭᱟᱹ ᱞᱟᱹᱜᱤᱫ ᱛᱮ, ᱫᱤᱞᱞᱤ ᱞᱟᱹᱜᱤᱫ ᱛᱮᱜᱮ ᱜᱮᱧᱡᱤ ᱫᱚ ᱨᱮᱰᱤᱜ ᱠᱟᱱᱟ᱾ ᱟᱫᱚ ᱟᱢ ᱫᱚ 25 ᱰᱤᱥᱮᱢᱵᱚᱨ ᱨᱮ ᱯᱷᱨᱤ ᱛᱮᱢ ᱧᱟᱢᱟ᱾ ᱚ, ᱯᱷᱨᱤ ᱫᱚ? ᱦᱮᱸ᱾ ᱟᱨ ᱱᱮᱛᱟᱨ ᱫᱚ ᱢᱟᱱᱮ ᱦᱮᱞᱯᱟᱨ ᱦᱮᱱᱟᱭᱟ ᱛᱚ, ᱟᱞᱮ ᱫᱟᱫᱟᱞ ᱪᱟᱞᱟᱜ ᱠᱟᱱ ᱨᱮᱦᱚᱸ ᱫᱚ ᱱᱮᱛᱟᱨ ᱫᱚ ᱵᱟᱝ ᱥᱮᱱᱚᱜ ᱠᱟᱱᱟ ᱟᱞᱮ ᱫᱚ᱾ ᱪᱮᱫ ᱞᱮᱠᱟ? ᱢᱟᱱᱮ ᱦᱮᱞᱯᱟᱨ ᱞᱮᱠᱟ ᱫᱚ ᱦᱩᱭ ᱠᱟᱱᱟ, ᱢᱟᱱᱮ ᱩᱱ ᱫᱚ ᱠᱷᱟᱹᱡᱟᱹᱲᱤ ᱞᱮ ᱤᱫᱤᱭ ᱛᱟᱦᱮᱸ ᱛᱚ᱾ ᱦᱮᱸ, ᱦᱮᱸ᱾ ᱟᱫᱚ ᱱᱤᱛᱚᱜ ᱫᱚ ᱢᱟᱱᱮ ᱰᱨᱟᱭᱵᱷᱟᱨ ᱟᱨ ᱦᱮᱞᱯᱟᱨ ᱦᱮᱱᱟᱜ ᱠᱤᱱᱟ ᱛᱚ, ᱦᱮᱞᱯᱟᱨ ᱨᱮ ᱡᱚᱠᱷᱚᱱ ᱫᱚ ᱵᱟᱭ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟ ᱛᱮ ᱛᱟᱦᱞᱮ ᱪᱟᱞᱟᱜ ᱠᱟᱱ ᱛᱟᱦᱮᱸ, ᱠᱟᱹᱢᱤ ᱦᱚᱲ ᱫᱚ ᱪᱟᱞᱟᱜ ᱠᱟᱱ ᱛᱟᱦᱮᱸ᱾ ᱟᱫᱚ ᱛᱟᱦᱞᱮ ᱯᱨᱚᱢᱳᱥᱚᱱ ᱮᱢ ᱧᱟᱢ ᱤᱫᱤᱭᱮᱫᱟ ᱛᱚ ᱛᱟᱦᱞᱮ? ᱦᱮᱸ? ᱢᱮᱱᱫᱟᱹᱧ ᱠᱷᱟᱹᱡᱟᱹᱲᱤ ᱟᱹᱠᱷᱨᱤᱧ ᱠᱷᱚᱡ ᱫᱚ ᱱᱤᱛᱚᱜ ᱦᱮᱞᱯᱟᱨ ᱨᱮ ᱯᱨᱚᱢᱳᱥᱚᱱ ᱮᱢ ᱧᱟᱢ ᱟᱠᱟᱜᱼᱟ? ᱵᱟᱝ, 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 ᱱᱤᱛᱚᱜ ᱫᱚ ᱦᱮᱱᱟᱹᱧᱟ᱾ ᱚ᱾ ᱦᱮᱡ ᱟᱠᱟᱱᱟ, ᱦᱮᱡ ᱟᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱛᱮᱜᱮ ᱵᱟᱝ ᱪᱟᱞᱟᱜ ᱠᱟᱱᱟ, ᱵᱟᱝᱠᱷᱟᱱ ᱫᱚ ᱢᱟᱱᱮ ᱵᱟᱱᱫᱚᱣᱟᱱ ᱛᱚ ᱥᱚᱯᱛᱟᱦᱚ ᱨᱮ ᱢᱤᱫ ᱫᱷᱟᱣ ᱠᱟᱛᱮ ᱪᱟᱞᱟᱜ ᱠᱟᱱᱟ ᱛᱚ᱾ ᱚ᱾ ᱵᱟᱱᱫᱚᱣᱟᱱ ᱯᱚᱲᱟᱰᱤ ᱜᱚᱴᱟ ᱜᱮ ᱪᱟᱞ ᱤᱫᱤᱭᱮᱫᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱛᱟᱦᱚᱞᱮ ᱢᱟ ᱟᱫᱚ ᱱᱚᱰᱮ ᱠᱷᱚᱱ ᱫᱚ ᱚᱱᱛᱮ ᱫᱚ ᱜᱟᱯᱟ ᱪᱟᱞᱟᱜ 25 ᱰᱤᱥᱮᱢᱵᱚᱨ ᱨᱮ ᱪᱟᱞᱟᱜ ᱟᱹᱧ᱾ ᱚ᱾ ᱚᱱᱟ ᱞᱟᱦᱟ ᱨᱮ ᱠᱟᱹᱴᱤᱡ ᱯᱷᱳᱱ ᱟᱢᱟ ᱠᱷᱟᱱ᱾ ᱦᱮᱸ ᱛᱚ, ᱴᱷᱤᱠ ᱜᱮᱭᱟ᱾ ᱦᱮᱸ᱾ ᱟᱨ ᱯᱨᱤᱱᱴ ᱫᱚ ᱪᱟᱞᱟᱜ ᱠᱟᱱᱟ, ᱟᱢ ᱫᱚ ᱛᱟᱦᱚᱞᱮ ᱮᱠᱟᱞ 25 ᱰᱤᱥᱮᱢᱵᱚᱨ ᱢᱮᱞᱟ ᱞᱟᱥᱟᱲᱦᱮᱫ ᱛᱮᱜᱮ ᱦᱤᱡᱩᱜ ᱢᱮ᱾ ᱟᱪᱪᱷᱟ, ᱴᱷᱤᱠ ᱜᱮᱭᱟ, ᱵᱟᱨ ᱦᱚᱲ ᱞᱤᱧ ᱪᱟᱞᱟᱜᱼᱟ᱾ ᱦᱮᱸ ᱛᱚ, ᱴᱷᱤᱠ ᱜᱮᱭᱟ᱾ ᱦᱮᱸ᱾ ᱦᱮᱸ, ᱦᱮᱸ᱾ ᱦᱮᱸ, ᱴᱷᱤᱠ ᱜᱮᱭᱟ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱚᱱᱠᱟ ᱜᱤᱧ ᱯᱨᱚᱪᱟᱨ ᱠᱟᱜ ᱠᱟᱱᱟ, ᱡᱮᱢᱚᱱ ᱥᱟᱹᱨᱤ ᱨᱮᱫᱚ ᱡᱚᱛᱚ ᱦᱚᱲ ᱜᱮ ᱢᱤᱫᱚᱜ ᱯᱮ, ᱠᱟᱹᱭᱡᱟᱹ ᱠᱟᱱ ᱠᱷᱟᱹᱯᱟᱹᱨᱤ ᱠᱟᱱ, ᱡᱮᱢᱚᱱ ᱥᱚᱝᱥᱟᱨ ᱨᱮ ᱦᱟᱲᱟᱢ ᱵᱩᱲᱦᱤ ᱵᱚᱱ ᱛᱟᱯᱟᱢ ᱠᱷᱟᱹᱯᱟᱹᱨᱤ ᱨᱮᱦᱚᱸ ᱥᱚᱝᱥᱟᱨ ᱞᱟᱹᱜᱤᱫ ᱫᱚᱠᱤᱱ ᱢᱤᱫᱚᱜ ᱜᱮᱭᱟ᱾ ᱦᱮᱸ, ᱢᱤᱫᱚᱜ ᱜᱮᱭᱟ ᱠᱤᱱ ᱛᱚ᱾ ᱦᱮᱸ, ᱟᱫᱚ ᱚᱱᱠᱟ ᱜᱮ ᱟᱵᱚ ᱥᱟᱹᱨᱤ ᱫᱷᱚᱨᱚᱢ ᱨᱮ ᱡᱟᱦᱟᱸᱭ ᱡᱟᱦᱟᱸ ᱞᱮᱠᱟ ᱨᱚᱲ ᱵᱟᱹᱲᱤᱡ ᱨᱚᱲ ᱜᱟᱱ, ᱠᱟᱹᱢᱤ ᱵᱟᱹᱲᱤᱡ ᱠᱟᱹᱢᱤ ᱜᱟᱱ, ᱧᱮᱞ ᱵᱟᱹᱲᱤᱡ ᱧᱮᱞ ᱜᱟᱱ, ᱢᱚᱱᱮ ᱵᱟᱹᱲᱤᱡ ᱢᱚᱱᱮ ᱜᱟᱱ ᱨᱮᱦᱚᱸ, ᱚᱸᱰᱮ ᱫᱚ ᱢᱤᱫᱚᱜ ᱯᱮᱜᱮ, ᱦᱮᱸ ᱥᱮ? ᱦᱮᱸ? ᱵᱟᱠᱷᱟᱱ ᱵᱟᱢ ᱢᱤᱫ ᱞᱮᱱᱠᱷᱟᱱ ᱫᱚ ᱢᱟᱱᱮ ᱵᱟᱝ ᱦᱩᱭᱩᱜᱼᱟ ᱛᱚ, ᱪᱤᱠᱟᱹᱛᱮ ᱵᱟᱝ ᱦᱩᱭᱩᱜᱼᱟ? ᱦᱮᱸ᱾ ᱟᱫᱚ ᱚᱱᱟᱛᱮ ᱩᱥᱟᱹᱫ ᱨᱟᱲᱮᱡ ᱫᱚ ᱡᱚᱛᱚ ᱜᱤᱧ ᱥᱟᱢᱴᱟᱣ ᱠᱟᱠᱚ ᱠᱟᱱᱟ, ᱠᱟᱨᱚᱱ ᱮᱦᱚᱵ ᱨᱮ ᱢᱤᱱᱟᱹᱧ ᱛᱟᱵᱚᱱᱟ ᱥᱮ᱾ ᱦᱮᱸ᱾ ᱦᱮᱸ, ᱟᱫᱚ ᱛᱟᱦᱚᱞᱮ ᱤᱧ ᱫᱚ ᱦᱟᱸᱜ ᱢᱮᱱ ᱜᱟᱱᱚᱜ ᱫᱚ ᱥᱟᱹᱨᱤ ᱫᱷᱚᱨᱚᱢ ᱨᱤᱧ ᱦᱟᱲᱟᱢ ᱟᱠᱟᱱ ᱠᱷᱟᱱ ᱫᱚ ᱢᱚᱪᱟ ᱛᱚ ᱟᱨ ᱢᱮᱱᱟ ᱠᱚ, ᱵᱟᱠᱚ ᱢᱮᱱᱟ, ᱢᱟᱱᱩᱥ ᱵᱩᱲᱦᱟᱞᱮ ᱢᱩᱠ ᱵᱟᱲᱮ ᱟᱨ ᱜᱩᱨᱩ ᱵᱩᱲᱦᱟᱞᱮ ᱥᱤᱧ ᱵᱟᱦᱨᱮ᱾ ᱦᱮᱸ᱾ ᱟᱫᱚ ᱛᱟᱦᱚᱞᱮ ᱱᱤᱛᱚᱜ ᱫᱚ ᱤᱧ ᱢᱟᱱᱮ ᱞᱟᱭᱤᱯᱷ ᱴᱟᱭᱤᱢ ᱥᱟᱹᱨᱤ ᱫᱷᱚᱨᱚᱢᱤᱧ ᱨᱤᱪᱟᱨᱡᱽ ᱠᱟᱵᱚᱱ ᱠᱟᱱᱟ ᱡᱮ ᱥᱟᱹᱨᱤ ᱠᱷᱚᱱ ᱮᱲᱮ ᱥᱮᱫ ᱟᱞᱚᱯᱮ ᱪᱟᱞᱟᱜᱼᱟ᱾ ᱦᱮᱸ, ᱥᱟᱹᱨᱤ ᱠᱷᱚᱱ ᱮᱲᱮ ᱥᱮᱫ ᱟᱞᱚᱢ ᱪᱟᱞᱟᱜᱼᱟ᱾ ᱦᱮᱸ, ᱟᱨ ᱮᱲᱮ ᱥᱮᱫ ᱯᱮ ᱪᱟᱞᱟᱣ ᱟᱠᱟᱱ ᱥᱮ ᱞᱚᱦᱚᱢᱚᱜ ᱟᱯᱮ᱾ ᱟᱥᱚᱞᱮ ᱢᱤᱫᱴᱮᱱ ᱟᱞᱮ ᱥᱮᱫ ᱨᱮ ᱢᱟᱱᱮ ᱚᱱᱟ ᱜᱟᱹᱰᱤ ᱩᱫᱩᱜ ᱟᱠᱚ ᱡᱮ ᱢᱟᱱᱮ ᱥᱟᱹᱨᱤ ᱫᱷᱚᱨᱚᱢ ᱢᱮᱱᱛᱮ ᱵᱟᱝ ᱠᱚ ᱤᱭᱟᱹᱜ ᱠᱟᱱᱟ᱾ ᱚ᱾ ᱚᱱᱟ ᱦᱚᱛᱮᱡ ᱛᱮ ᱤᱧ ᱫᱚᱧ ᱪᱟᱞᱟᱜᱼᱟ᱾ ᱟᱪᱪᱷᱟ, ᱟᱪᱪᱷᱟ᱾ ᱟᱪᱪᱷᱟ, ᱩᱱ ᱡᱚᱠᱷᱚᱱ ᱤᱧ ᱪᱟᱞᱟᱜ ᱠᱟᱱᱟ ᱢᱟ ᱛᱚᱵᱮ, ᱦᱮᱸ᱾ ᱦᱮᱸ ᱛᱚᱧ ᱮᱢᱟᱢ ᱜᱮᱭᱟ, ᱟᱢ ᱫᱚ ᱫᱤᱥᱚᱢ ᱮᱢ ᱫᱟᱬᱟᱱ ᱠᱟᱱᱟ ᱥᱮ, ᱥᱟᱹᱨᱤ ᱫᱷᱚᱨᱚᱢ ᱜᱮᱧᱡᱤ ᱫᱚᱢ ᱧᱟᱢᱮᱫ ᱜᱮᱭᱟ᱾ ᱟᱪᱪᱷᱟ, ᱴᱷᱤᱠ ᱟᱪᱷᱮ᱾ ᱦᱮᱸ, ᱦᱮᱸ, ᱦᱮᱸ᱾ ᱦᱮᱸ, ᱢᱟ ᱛᱚᱵᱮ ᱱᱤᱛᱚᱜ ᱫᱚ ᱟᱫᱚ ᱤᱱᱠᱟᱹ ᱜᱮ ᱢᱩᱪᱟᱹᱫ ᱫᱚ ᱦᱟᱸᱜ᱾ ᱦᱮᱸ ᱛᱚ ᱴᱷᱤᱠ ᱜᱮᱭᱟ, ᱢᱟ ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ ᱜᱮ᱾